ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱱᱮᱰᱟ ᱱᱮᱰᱟ ᱛᱮᱜᱮ ᱫᱤᱥᱚᱢ ᱡᱟᱠᱟᱛ ᱥᱠᱩᱞ ᱠᱚᱞᱮᱡᱽ ᱵᱤᱨᱫᱟᱹᱜᱟᱲ ᱡᱷᱤᱡ ᱨᱮᱭᱟᱜ ᱟᱸᱫᱟᱭ ᱮᱢ ᱮᱱᱟ ᱠᱮᱱᱫᱨᱤᱭᱚ ᱥᱚᱨᱟᱥᱴᱨᱚ ᱢᱚᱱᱛᱨᱚᱠ᱾ ᱡᱟᱹᱨᱤᱭᱮᱱᱟ ᱟᱱᱞᱚᱠ 5 ᱨᱮᱭᱟᱜ ᱜᱟᱭᱤᱰᱞᱟᱭᱤᱱ᱾ ᱱᱚᱣᱟ ᱜᱟᱭᱤᱰᱞᱟᱭᱤᱱ ᱞᱮᱠᱟᱛᱮ 15 ᱚᱠᱴᱳᱵᱚᱨ ᱠᱷᱚᱱᱟᱜ ᱫᱷᱟᱯ ᱠᱮ ᱫᱷᱟᱯ ᱥᱠᱩᱞ ᱠᱚᱞᱮᱡᱽ ᱵᱤᱨᱫᱟᱹᱜᱟᱲ ᱡᱷᱤᱡ ᱜᱟᱱᱚᱜᱼᱟ᱾ ᱛᱚᱵᱮ ᱱᱚᱣᱟ ᱜᱟᱭᱤᱰᱞᱟᱭᱤᱱ ᱞᱮᱠᱟᱛᱮ 15 ᱚᱠᱴᱳᱵᱚᱨ ᱛᱟᱭᱚᱢ ᱛᱤᱥ ᱠᱷᱚᱱ ᱵᱤᱨᱫᱟᱹᱜᱟᱲ ᱠᱚᱞᱮᱡᱽ ᱠᱚ ᱡᱷᱤᱡᱚᱜᱼᱟ, ᱚᱱᱟ ᱜᱚᱴᱟᱭ ᱫᱚ ᱯᱚᱱᱚᱛ ᱠᱚᱣᱟᱜ ᱛᱤ ᱨᱮᱜᱮ ᱞᱟᱫᱮ ᱢᱮᱱᱟᱜᱼᱟ᱾ ᱥᱠᱩᱞ ᱠᱚᱞᱮᱡᱽ ᱦᱟᱞᱚᱛ ᱡᱩᱫᱟᱹ ᱡᱩᱫᱟᱹ ᱥᱮᱪᱮᱫ ᱛᱟᱞᱢᱟ ᱡᱷᱤᱡ ᱨᱮᱭᱟᱜ ᱟᱸᱫᱮ ᱮᱢ ᱞᱮᱱ ᱨᱮᱦᱚᱸ, ᱜᱟᱭᱤᱰᱞᱟᱭᱤᱱ ᱨᱮ ᱥᱯᱚᱥᱴᱚ ᱥᱟᱺᱦᱤᱡ ᱞᱟᱹᱭ ᱦᱩᱭ ᱟᱠᱟᱱᱟ, ᱥᱠᱩᱞ ᱥᱮ ᱠᱚᱞᱮᱡᱽ ᱡᱷᱤᱡ ᱢᱟᱲᱟᱝ ᱨᱮ ᱚᱸᱰᱮᱱ ᱪᱟᱪᱞᱟᱣ ᱠᱩᱢᱩᱴ ᱠᱚ ᱥᱟᱶ ᱦᱟᱞᱦᱩᱵᱤᱜᱚᱛ ᱛᱚᱡᱽᱵᱤᱡᱽ ᱛᱟᱭᱚᱢ ᱚᱱᱟ ᱫᱚ ᱴᱷᱟᱲᱚ ᱜᱚᱴᱟᱭ ᱦᱩᱭᱩᱜᱼᱟ᱾ ᱛᱚᱵᱮ ᱯᱟᱹᱴᱷᱩᱣᱟᱹ ᱠᱚᱨᱮᱱ ᱚᱲᱟᱜ ᱦᱚᱲ ᱠᱚᱣᱟᱜ ᱦᱮᱸ ᱥᱟᱹᱨᱤ ᱵᱟᱝ ᱧᱟᱢ ᱞᱮᱱᱠᱷᱟᱱ ᱚᱠᱚᱭ ᱯᱟᱹᱴᱷᱩᱣᱟᱹ ᱦᱚᱸ ᱥᱠᱩᱞ ᱥᱮ ᱠᱚᱞᱮᱡᱽ ᱠᱚᱨᱮ ᱥᱮᱱ ᱠᱟᱛᱮ ᱵᱟᱝ ᱠᱚ ᱠᱞᱟᱥ ᱫᱟᱲᱮᱭᱟᱜᱼᱟ᱾ ᱥᱠᱩᱞ ᱠᱚᱞᱮᱡᱽ ᱦᱟᱞᱚᱛ ᱡᱷᱚᱛᱚᱢ ᱛᱟᱞᱢᱟ ᱨᱮ ᱪᱷᱟᱲ ᱮᱢ ᱠᱟᱱ ᱨᱮᱦᱚᱸ, ᱜᱟᱭᱤᱰᱞᱟᱭᱤᱱ ᱞᱮᱠᱟᱛᱮ ᱚᱱᱞᱟᱭᱤᱱ ᱥᱮ ᱰᱤᱥᱴᱮᱱᱥ ᱠᱳᱪᱤᱝ ᱪᱮᱛᱟᱱ ᱜᱮ ᱡᱳᱨ ᱮᱢ ᱟᱠᱟᱱᱟ᱾ ᱥᱮᱪᱮᱫ ᱛᱟᱞᱢᱟ ᱥᱮ ᱵᱤᱨᱫᱟᱹᱜᱟᱲ ᱠᱚ ᱡᱷᱤᱡ ᱛᱟᱭᱚᱢ ᱡᱟᱦᱟᱸᱭ ᱯᱟᱹᱴᱷᱩᱣᱟᱹ ᱡᱩᱫᱤ ᱠᱞᱟᱥᱨᱩᱢ ᱨᱮ ᱵᱟᱝ ᱥᱮᱞᱮᱫ ᱠᱟᱛᱮ ᱚᱱᱞᱟᱭᱤᱱ ᱛᱮ ᱠᱞᱟᱥ ᱵᱩᱡᱷᱟᱹᱣ ᱮᱭᱟ, ᱛᱟᱦᱚᱞᱮ ᱠᱷᱟᱱ ᱵᱤᱨᱫᱟᱹᱜᱟᱲ ᱥᱮ ᱠᱚᱞᱮᱡᱽ ᱯᱟᱦᱴᱟ ᱠᱷᱚᱱ ᱚᱱᱟ ᱵᱮᱵᱚᱥᱛᱷᱟ ᱞᱟᱜᱟᱣ ᱮᱭᱟ᱾ ᱵᱤᱨᱫᱟᱹᱜᱟᱲ ᱥᱮ ᱠᱚᱞᱮᱡᱽ ᱨᱮ ᱥᱮᱞᱮᱫ ᱞᱟᱹᱜᱤᱫ ᱚᱠᱚᱭ ᱯᱟᱹᱴᱷᱩᱣᱟᱹ ᱦᱚᱸ ᱡᱳᱨᱟᱵᱩᱨᱤ ᱫᱚ ᱵᱟᱝ ᱜᱟᱱᱚᱜᱼᱟ᱾ ᱯᱚᱱᱚᱛ ᱨᱮᱱ 8 ᱞᱟᱠᱷ ᱪᱟᱹᱥᱤ ᱠᱚᱣᱟᱜ ᱫᱮᱱᱟ ᱥᱮᱫ ᱠᱷᱚᱱᱮ ᱢᱩᱠᱩᱵ ᱠᱮᱫ ᱛᱟᱠᱚᱣᱟ ᱡᱷᱟᱲᱠᱷᱚᱸᱰ ᱥᱚᱨᱠᱟᱨ᱾ ᱢᱩᱠᱷᱭᱚᱢᱚᱱᱛᱨᱤ ᱢᱟᱱᱚᱛᱟᱱ ᱦᱮᱢᱚᱱᱛ ᱥᱚᱨᱮᱱ ᱯᱚᱱᱚᱛ ᱨᱮᱱ ᱪᱟᱹᱥᱤ ᱠᱚᱣᱟᱜ ᱨᱤᱱ ᱢᱩᱠᱩᱵ ᱞᱟᱹᱜᱤᱫ 2000 ᱠᱟᱨᱳᱲ ᱴᱟᱠᱟ ᱦᱩᱰᱟᱹ ᱨᱮᱭᱟᱜ ᱠᱟᱛᱷᱟ ᱨᱮ ᱦᱮᱸ ᱥᱟᱹᱨᱤᱭᱟᱫᱟ᱾ ᱪᱟᱥ ᱰᱤᱯᱟᱨᱴ ᱢᱚᱱᱛᱨᱤ ᱵᱟᱫᱚᱞ ᱯᱟᱨᱚᱢᱮᱱ 30 ᱥᱮᱯᱴᱮᱢᱵᱚᱨ ᱦᱤᱞᱳᱜ ᱯᱨᱮᱥ ᱠᱚᱱᱯᱷᱟᱨᱮᱱᱥ ᱛᱟᱞᱟᱛᱮ ᱱᱚᱣᱟ ᱠᱟᱛᱷᱟ ᱫᱚᱭ ᱩᱪᱷᱟᱹᱱ ᱥᱚᱫᱚᱨ ᱟᱠᱟᱫᱟ᱾ ᱢᱚᱱᱛᱨᱤ ᱫᱚᱭ ᱞᱟᱹᱭ ᱟᱠᱟᱫᱟ, ᱱᱚᱣᱟᱛᱮ ᱯᱚᱱᱚᱛ ᱨᱮᱱ 8 ᱞᱟᱠᱷ ᱪᱟᱹᱥᱤ ᱠᱚ ᱩᱯᱠᱟᱹᱨᱚᱜᱼᱟ᱾ ᱥᱚᱨᱠᱟᱨ ᱫᱚᱭ ᱜᱚᱴᱟᱣ ᱟᱠᱟᱫᱟ 2014 ᱥᱟᱞᱮ ᱨᱮᱭᱟᱜ ᱮᱯᱨᱤᱞ ᱪᱟᱸᱫᱚ ᱠᱷᱚᱱ 31 ᱢᱟᱨᱪ 2022 ᱥᱟᱞᱮ ᱵᱷᱤᱛᱨᱤ ᱛᱮ ᱨᱤᱱ ᱠᱚ ᱦᱟᱛᱟᱣ ᱟᱠᱟᱫ ᱪᱟᱹᱥᱤ ᱠᱚ ᱱᱚᱣᱟ ᱟᱣᱛᱟ ᱨᱮᱠᱚ ᱯᱟᱲᱟᱜᱼᱟ᱾ ᱟᱥᱟᱢ ᱯᱚᱱᱚᱛ ᱨᱮᱭᱟᱜ ᱠᱳᱠᱲᱟᱡᱷᱟᱲ ᱡᱮᱞᱟ ᱪᱤᱨᱦᱩᱴᱩ ᱟᱛᱳ ᱨᱮ ᱡᱤᱮᱥᱯᱤ ᱯᱟᱦᱴᱟ ᱠᱷᱚᱱ ᱟᱥᱟᱢ ᱨᱮᱱ ᱢᱩᱠᱷᱭᱚᱢᱚᱱᱛᱨᱤ ᱥᱚᱨᱵᱟᱱᱚᱱᱫᱚ ᱥᱳᱱᱳᱣᱟᱞ, ᱦᱚᱲᱢᱚ ᱥᱟᱶᱦᱟᱨ ᱢᱚᱱᱛᱨᱤ ᱦᱤᱢᱚᱱᱛ ᱵᱤᱥᱥᱚ ᱥᱚᱨᱢᱟ ᱟᱨ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱯᱩᱛᱞᱟᱹ ᱨᱮ ᱥᱮᱸᱜᱮᱞ ᱠᱚ ᱡᱩᱸᱰᱤᱭᱟᱫᱟ᱾ ᱡᱤᱮᱥᱯᱤ ᱯᱟᱦᱴᱟ ᱠᱷᱚᱱᱟᱜ ᱠᱚ ᱞᱟᱹᱞᱤᱥ ᱟᱠᱟᱫᱟ, ᱟᱥᱟᱢ ᱨᱮᱱ ᱛᱩᱨᱩᱭ ᱜᱚᱴᱟᱝ ᱟᱹᱫᱤᱵᱟᱹᱥᱤ ᱜᱟᱛᱟᱠ ᱨᱮᱱ ᱟᱹᱫᱤᱵᱟᱹᱥᱤ ᱦᱚᱠ ᱧᱟᱢ ᱨᱮ ᱱᱩᱠᱩ ᱜᱮᱠᱚ ᱵᱟᱫᱷᱚᱠ ᱠᱟᱱᱟ᱾ ᱥᱟᱶᱛᱮ ᱟᱥᱟᱢ ᱨᱮ ᱵᱳᱰᱳ ᱵᱤᱴᱤᱟᱨ ᱨᱮ ᱮᱠᱚᱴ ᱟᱠᱟᱫ ᱠᱷᱟᱹᱛᱤᱨ ᱱᱚᱣᱟ ᱠᱟᱹᱢᱤᱦᱚᱨᱟ ᱠᱚ ᱥᱟᱯᱲᱟᱣ ᱞᱮᱫᱟ᱾ ᱢᱟᱨ, ᱢᱟᱨ᱾ ᱛᱟᱞᱟᱨᱮ, ᱛᱟᱞᱟᱨᱮ᱾ ᱫᱮ, ᱴᱷᱤᱠ ᱟᱪᱷᱮ, ᱵᱨᱟ᱾ ᱚᱵᱚᱨᱳᱫᱷ ᱦᱩᱲᱩ ᱠᱚᱢᱤᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱚᱵᱚᱨᱳᱫᱷ ᱦᱩᱲᱩ ᱠᱚᱢᱤᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ আৰম্ভ কৰ। দোতমা 8 নং সমষ্টিৰ অবড়ো সংগঠনে আমি এটা কাৰ্যসূচী লৈছোঁ। যে কাৰ্যসূচী লৈছোঁ, নৰেন্দ্ৰ মোদী চৰকাৰ আৰু বিজেপি চৰকাৰে যে আমাক এই 27 জানুৱাৰী 2020ত যিটো বিটিআৰ চুক্তি কৰিলে, সেই চুক্তিটো আমি কোনোদিন মানি ল'ব নোৱাৰোঁ। 22 লক্ষ অনাবড়োক এই সংগঠনক নামাতি একপক্ষীয়ভাৱে যে চুক্তি কৰিছে, আমি এই চুক্তি আমি গ্ৰহণ কৰিব নোৱাৰোঁ। এই জৰিয়তে আমি আজি নৰেন্দ্ৰ মোদী, লগতে আমাৰ অসমৰ বিত্তমন্ত্ৰী আৰু লগতে আমাৰ মুখ্যমন্ত্ৰীৰ আমি পুতলিকা দাহ কৰিছোঁ। যদি আমাৰ এই আন্দোলনত যদি আমাৰ অবড়ো সংগঠনক মাতি যদি আলোচনা নকৰে, বিটিআৰ চুক্তিখন পূৰ্ণাংগ নকৰে, তেনেহ'লে আমি ইয়াতকৈ বেছি আমি হেৰি কৰিম, গণতান্ত্ৰিক আন্দোলন কৰিম। ধন্যবাদ। দে, কি, কেৰাচিন তেল ঢালি কি কৰ? স্লোগান দে, স্লোগান দে, অবরোধ। কাটো। ᱡᱷᱟᱲᱠᱷᱚᱸᱰ ᱮᱥᱮᱠᱟ ᱫᱚ ᱡᱷᱟᱲᱠᱷᱚᱸᱰ ᱯᱚᱱᱚᱛ ᱢᱩᱠᱷᱤᱭᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ ᱥᱟᱶ ᱧᱟᱯᱟᱢ ᱠᱟᱛᱮ 15 ᱜᱚᱴᱟᱝ ᱫᱟᱹᱵᱤ ᱟᱛᱮ ᱠᱚ ᱨᱚᱯᱚᱲ ᱮᱱᱟ ᱯᱟᱨᱚᱢᱮᱱ 30 ᱥᱮᱯᱴᱮᱢᱵᱚᱨ ᱦᱤᱞᱳᱜ᱾ ᱚᱱᱟ ᱧᱟᱯᱟᱢ ᱨᱚᱯᱚᱲ ᱟᱠᱷᱲᱟ ᱨᱮ ᱮᱥᱮᱠᱟ ᱨᱮᱱ ᱯᱟᱨᱥᱮᱛ ᱢᱟᱱᱚᱛᱟᱱ ᱥᱩᱵᱷᱟᱥ ᱢᱟᱱᱰᱤ, ᱢᱟᱬᱛᱮ ᱥᱩᱛᱨᱮᱛ ᱢᱟᱱᱚᱛᱟᱱ ᱥᱚᱝᱠᱚᱨ ᱥᱚᱨᱮᱱ, ᱮᱰᱩᱠᱮᱥᱚᱱ ᱪᱮᱭᱟᱨᱢᱮᱱ ᱢᱟᱹᱱ ᱡᱤᱛᱨᱟᱹᱭ ᱢᱩᱨᱢᱩ, ᱰᱚᱠᱴᱚᱨ ᱦᱚᱨᱤᱪᱟᱸᱫᱽ ᱢᱩᱨᱢᱩ, ᱥᱩᱨᱮᱱᱫᱨᱚ ᱴᱩᱰᱩ, ᱥᱚᱢᱟᱭ ᱴᱩᱰᱩ, ᱯᱨᱚᱯᱷᱮᱥᱚᱨ ᱞᱟᱹᱠᱷᱟᱹᱭ ᱵᱟᱥᱠᱮ, ᱠᱟᱹᱱᱟᱹᱭᱞᱟᱞ ᱦᱮᱢᱵᱽᱨᱚᱢ ᱮᱢᱟᱱ ᱠᱚ ᱥᱮᱴᱮᱨ ᱞᱮᱱ ᱛᱟᱦᱮᱸ ᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱴᱟᱴᱟᱱᱚᱜᱚᱨ ᱨᱮ ᱮᱥᱮᱠᱟ ᱡᱷᱟᱲᱠᱷᱚᱸᱰ ᱯᱚᱱᱚᱛ ᱪᱟᱸᱜᱟ ᱥᱤᱴᱤ ᱚᱯᱷᱤᱥ ᱛᱮᱭᱟᱨ ᱞᱟᱹᱭᱛᱮ ᱯᱟᱨᱚᱢᱮᱱ 1 ᱚᱠᱴᱳᱵᱚᱨ ᱵᱩᱱᱤᱭᱟᱹᱫ ᱫᱷᱤᱨᱤ ᱵᱤᱫ ᱥᱟᱹᱜᱩᱱ ᱮᱱᱟ᱾ ᱮᱱ ᱦᱤᱞᱳᱜ ᱡᱷᱟᱲᱠᱷᱚᱸᱰ ᱥᱚᱨᱠᱟᱨ ᱨᱮᱱ ᱢᱚᱱᱛᱨᱤ ᱪᱟᱢᱯᱟᱭ ᱥᱚᱨᱮᱱᱟᱜ ᱛᱤ ᱛᱮ ᱚᱱᱟ ᱥᱟᱹᱜᱩᱱ ᱠᱟᱹᱢᱤ ᱫᱚ ᱦᱩᱭ ᱥᱩᱥᱟᱹᱨ ᱮᱱᱟ᱾ ᱥᱤᱴᱤ ᱚᱯᱷᱤᱥ ᱫᱚ ᱡᱟᱢᱥᱮᱫᱽᱯᱩᱨ ᱨᱮᱭᱟᱜ ᱥᱩᱱᱫᱚᱨᱱᱚᱜᱚᱨ ᱮᱞᱟᱠᱟ ᱨᱮᱭᱟᱜ ᱜᱚᱰᱟᱰᱤ ᱨᱮ ᱛᱮᱭᱟᱨᱚᱜᱼᱟ᱾ ᱱᱚᱣᱟ ᱢᱚᱦᱚᱛᱟᱱ ᱠᱟᱹᱢᱤ ᱦᱚᱨᱟ ᱨᱮ ᱳᱰᱤᱥᱟ ᱮᱥᱮᱠᱟ ᱥᱟᱶᱛᱮ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ, ᱫᱷᱟᱱᱵᱟᱫᱽ, ᱦᱟᱡᱟᱨᱤᱵᱟᱜᱽ, ᱨᱟᱢᱜᱚᱲ ᱮᱢᱟᱱ ᱮᱢᱟᱱ ᱮᱞᱟᱠᱟ ᱠᱷᱚᱱ ᱯᱟᱹᱨᱥᱤ ᱫᱚᱨᱚᱫᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱮᱥᱮᱠᱟ ᱡᱷᱟᱲᱠᱷᱚᱸᱰ ᱯᱟᱦᱴᱟ ᱠᱷᱚᱱ ᱢᱟᱱᱚᱛᱟᱱ ᱨᱳᱰᱮᱭᱟ ᱥᱚᱨᱮᱱ, ᱯᱨᱚᱯᱷᱮᱥᱚᱨ ᱞᱟᱹᱠᱷᱟᱹᱭ ᱵᱟᱥᱠᱮ, ᱥᱩᱵᱷᱟᱥ ᱢᱟᱱᱰᱤ, ᱥᱚᱝᱠᱚᱨ ᱥᱚᱨᱮᱱ, ᱥᱩᱨᱮᱱᱫᱨᱚ ᱴᱩᱰᱩ ᱥᱟᱶᱛᱮ ᱥᱤᱫᱩ ᱠᱟᱹᱱᱦᱩ ᱦᱩᱞ ᱟᱠᱷᱲᱟ ᱨᱮᱱ ᱟᱹᱰᱤ ᱥᱟᱸᱜᱮ ᱥᱟᱶᱛᱟ ᱫᱩᱞᱟᱹᱲᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱚᱱᱟᱛᱮ ᱯᱮ ᱫᱷᱟᱣ ᱥᱮ ᱡᱟᱦᱟᱸ ᱜᱟᱹᱨᱤ ᱧᱚᱜᱚᱜ ᱯᱮ ᱠᱩᱰᱤ ᱦᱟᱥᱟ, ᱚᱱᱟ ᱦᱚᱸ᱾ ᱟᱨ ᱡᱟᱦᱟᱸᱭ ᱠᱚ ᱢᱮᱱᱟᱜ ᱠᱚ ᱛᱟᱵᱚᱱᱟ, ᱯᱟᱨᱜᱟᱱᱟ ᱵᱟᱵᱟ᱾ ᱢᱟᱹᱡᱷᱤ ᱵᱟᱵᱟ᱾ ᱢᱟᱹᱡᱷᱤ ᱵᱟᱵᱟ, ᱢᱟᱹᱡᱷᱤ ᱵᱟᱵᱟ, ᱢᱟᱹᱡᱷᱤ ᱵᱟᱵᱟ᱾ ᱠᱟᱞᱥᱟ ᱢᱟᱹᱡᱷᱤ ᱵᱟᱵᱟ᱾ ᱠᱟᱞᱥᱟ ᱢᱟᱹᱡᱷᱤ ᱵᱟᱵᱟ᱾ ᱠᱮᱰᱚ ᱢᱟᱹᱡᱷᱤ ᱵᱟᱵᱟ, ᱟᱹᱵᱤᱱ ᱦᱚᱸ ᱞᱟᱭᱤᱱ ᱦᱤᱡᱩᱜ ᱵᱤᱱ᱾ ᱠᱟᱞᱢᱟ ᱢᱟᱹᱡᱷᱤ ᱵᱟᱵᱟ, ᱟᱹᱵᱤᱱ ᱦᱚᱸᱵᱤᱱ ᱦᱤᱡᱩᱜᱼᱟ᱾ ᱦᱤᱡᱩᱜ ᱵᱤᱱ᱾ ᱢᱟᱹᱡᱷᱤ ᱵᱟᱵᱟ ᱠᱚ ᱱᱚᱰᱮ ᱫᱚ, ᱱᱤᱛᱚᱜ ᱫᱚ ᱢᱟᱹᱡᱷᱤ ᱵᱟᱵᱟ, ᱱᱟᱭᱠᱮ ᱵᱟᱵᱟ᱾ ᱢᱟ ᱫᱮᱠᱷᱟᱣ ᱟᱹᱞᱤᱧ ᱯᱮ ᱪᱮᱫ ᱞᱮᱠᱟ ᱯᱮ ᱵᱮᱱᱟᱣᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾